ᱟᱨ ᱵᱟᱝᱠᱷᱟᱡ ᱵᱤᱱᱟᱹ ᱡᱷᱩᱲᱟᱹ ᱢᱟᱞᱟᱝ ᱦᱩᱲᱩᱝ ᱟᱢᱟ ᱯᱤᱪᱷᱚᱱ ᱥᱮᱫ ᱞᱮᱠᱟᱛᱮ᱾ ᱟᱢᱮᱢ ᱨᱚᱲ ᱫᱟᱲᱮᱭᱟᱜᱼᱟ, ᱤᱧ ᱫᱚ ᱵᱟᱹᱧ ᱨᱚᱲ ᱫᱟᱲᱮᱭᱟᱜᱼᱟ᱾ ᱟᱥᱚᱞ ᱠᱟᱛᱷᱟ ᱫᱚ ᱱᱚᱣᱟ ᱠᱟᱱᱟ ᱡᱮ ᱵᱚᱞᱮ ᱩᱱᱤ ᱯᱟᱜᱽᱞᱤ ᱠᱩᱲᱤ ᱡᱟᱦᱟᱸᱭ ᱮᱜᱮᱨ ᱞᱮᱜᱼᱟ, ᱡᱟᱦᱟᱸ ᱤᱧᱨᱮᱱ ᱯᱷᱮᱢᱤᱞᱤ ᱮᱜᱮᱨ ᱞᱮᱫ ᱠᱚᱣᱟ, ᱤᱧᱨᱮᱱ ᱥᱚᱢᱚᱥᱛᱚ ᱟᱯᱚᱱ ᱦᱚᱲᱮ ᱮᱜᱮᱨ ᱞᱮᱫ ᱠᱚᱣᱟ, ᱛᱚ ᱱᱚᱣᱟ ᱤᱧ ᱵᱟᱵᱟ ᱱᱟᱦᱟᱜ ᱯᱷᱮᱥᱵᱩᱠ ᱨᱮᱭ ᱧᱟᱢᱮᱫ ᱠᱟᱱᱟ᱾ ᱤᱧ ᱵᱟᱵᱟ ᱯᱷᱮᱥᱵᱩᱠ ᱨᱮ ᱡᱟᱵᱮ ᱧᱟᱢ ᱠᱮᱫᱟ, ᱧᱟᱢ ᱠᱮᱫ ᱠᱷᱟᱡ ᱯᱩᱨᱟᱹ ᱤᱧᱮ ᱨᱩᱦᱮᱫ ᱠᱤᱫᱤᱧᱟ, ᱮᱜᱮᱨ ᱠᱤᱫᱤᱧᱟᱭ᱾ ᱟᱞᱮᱭᱟᱜ ᱥᱚᱝᱥᱟᱨ ᱨᱮ ᱤᱧᱨᱮᱱ ᱵᱟᱹᱦᱩ ᱠᱩᱲᱤ ᱥᱟᱶᱛᱮ ᱚᱥᱟᱱᱛᱤ ᱡᱟᱱᱟᱢ ᱱᱟ᱾ ᱩᱱᱤᱭ ᱢᱮᱱᱮᱫ ᱠᱟᱱᱟ, ᱟᱢ ᱟᱨ ᱵᱤᱞᱟᱥᱤᱱᱤ ᱛᱟᱞᱟ ᱨᱮᱫᱚ ᱱᱚᱝᱠᱟ FIR ᱢᱮᱱᱟᱜᱼᱟ, ᱡᱟᱦᱟᱸ ᱞᱮᱠᱟ ᱥᱳᱥᱟᱞ ᱢᱤᱰᱤᱭᱟ ᱨᱮ ᱵᱟᱲᱟᱭᱚᱜ ᱠᱟᱱᱟ, ᱱᱚᱝᱠᱟ ᱟᱹᱰᱤ ᱟᱭᱢᱟ ᱜᱟᱱ ᱡᱷᱟᱢᱮᱞᱟ ᱨᱟᱠᱟᱵ ᱟᱠᱟᱱᱟ ᱤᱧᱟᱹᱜ ᱥᱚᱝᱥᱟᱨ ᱨᱮ, ᱯᱚᱨᱤᱵᱟᱨ ᱨᱮ ᱚᱥᱟᱱᱛᱤ ᱨᱟᱠᱟᱵ ᱟᱠᱟᱱᱟ᱾ ᱛᱮᱦᱮᱧ ᱢᱚᱡᱽ ᱵᱟᱹᱱᱩᱜ ᱞᱮᱭᱟ ᱯᱟᱜᱽᱞᱤ ᱠᱩᱲᱤᱭᱟᱜ ᱵᱷᱤᱰᱤᱭᱳ ᱧᱮᱞ ᱠᱟᱛᱮ᱾ ᱯᱟᱜᱽᱞᱤ ᱠᱩᱲᱤᱭᱟᱜ ᱵᱷᱤᱰᱤᱭᱳ ᱟᱞᱮᱭᱟᱜ ᱯᱚᱨᱤᱵᱟᱨ ᱯᱩᱨᱟᱭ ᱦᱟᱱᱛᱮ ᱱᱟᱛᱮ ᱩᱛᱟᱹᱨ ᱟᱠᱟᱜᱼᱟ᱾ ᱟᱞᱮᱭᱟᱜ ᱯᱷᱮᱢᱤᱞᱤ ᱨᱮᱱ ᱦᱚᱲ ᱟᱹᱰᱤ ᱟᱭᱢᱟ ᱜᱟᱱ ᱦᱚᱲ ᱜᱮ ᱯᱟᱥᱮᱡ ᱯᱮ ᱨᱟᱸᱜᱟᱣᱟᱹᱧ ᱠᱟᱱᱟ ᱟᱨ ᱯᱮ ᱮᱫᱽᱨᱮᱣᱟᱹᱧ ᱠᱟᱱᱟ, ᱥᱮ ᱫᱩᱠ ᱦᱚᱸᱯᱮ ᱟᱹᱭᱠᱟᱹᱣᱮᱫ ᱠᱟᱱᱟ ᱤᱧᱟᱹᱜ ᱠᱟᱛᱷᱟ ᱵᱟᱛᱨᱟ, ᱡᱟᱦᱟᱸ ᱫᱚ ᱯᱟᱜᱽᱞᱤ ᱠᱩᱲᱤᱧ ᱨᱳᱥᱴᱤᱝ ᱞᱮᱫᱮᱭᱟ, ᱚᱱᱟ ᱵᱷᱤᱰᱤᱭᱳ ᱧᱮᱞ ᱠᱟᱛᱮ᱾ ᱛᱚ ᱜᱟᱛᱮ ᱠᱚ, ᱥᱟᱹᱨᱤᱜᱮ ᱚᱱᱟ ᱡᱟᱦᱟᱸ ᱠᱟᱛᱷᱟᱧ ᱞᱟᱹᱭ ᱠᱟᱜᱼᱟ, ᱱᱚᱝᱠᱟᱱ ᱯᱚᱨᱤᱥᱛᱷᱤᱛᱤ ᱟᱨ ᱱᱚᱝᱠᱟᱱ ᱥᱛᱷᱤᱛᱤ ᱵᱮᱱᱟᱣ ᱠᱟᱱᱟ ᱡᱮ ᱵᱚᱞᱮ ᱡᱟᱦᱟᱸ ᱫᱚ ᱟᱢ ᱤᱧ ᱢᱚᱫᱽᱫᱷᱮ ᱨᱮ ᱛᱟᱦᱮᱸ ᱠᱟᱱᱟ, ᱱᱤᱛᱚᱝ ᱱᱚᱝᱠᱟᱱ ᱯᱚᱨᱤᱥᱛᱷᱤᱛᱤ ᱵᱮᱱᱟᱣ ᱠᱟᱱᱟ, ᱯᱟᱨᱥᱚᱱᱟᱞ ᱵᱮᱱᱟᱣ ᱪᱩᱠᱟᱹᱣ ᱠᱟᱱᱟ᱾ ᱯᱟᱜᱽᱞᱤ ᱠᱩᱲᱤ ᱯᱟᱨᱥᱚᱱᱟᱞ ᱮ ᱮᱴᱮᱠ ᱠᱤᱫᱤᱧᱟ᱾ ᱯᱟᱹᱦᱤᱞ ᱨᱮ ᱯᱟᱨᱥᱚᱱᱟᱞ ᱫᱚ ᱟᱡ ᱜᱮ ᱮᱴᱮᱠ ᱢᱟᱲᱟᱝ ᱠᱟᱫᱤᱧᱟ, ᱴᱷᱤᱠ ᱜᱮᱭᱟ᱾ ᱚᱱᱟ ᱛᱟᱭᱚᱢ ᱤᱧ ᱱᱟᱦᱟᱜ ᱤᱧ ᱦᱟᱨᱰ ᱨᱳᱥᱴᱤᱝ ᱮᱢᱟᱣ ᱠᱟᱫᱮᱭᱟ᱾ ᱛᱚ ᱚᱠᱟᱴᱟᱜ ᱵᱷᱤᱰᱤᱭᱳ ᱠᱷᱟᱹᱛᱤᱨ ᱛᱮ ᱩᱱᱤ ᱦᱟᱨᱰ ᱨᱳᱥᱴᱤᱝ ᱮᱢᱟᱣ ᱠᱟᱫᱮᱭᱟ, ᱚᱱᱟ ᱛᱮᱦᱮᱧ ᱧᱮᱞ ᱦᱚᱪᱚ ᱵᱚᱱᱟ ᱟᱨᱤᱧ ᱵᱟᱲᱟᱭ ᱦᱚᱪᱚ ᱵᱚᱱᱟ᱾ ᱛᱚ ᱡᱟᱹᱥᱛᱤ ᱠᱟᱛᱷᱟ ᱵᱟᱝ ᱨᱚᱲ ᱠᱟᱛᱮ ᱛᱮᱦᱮᱧ ᱚᱱᱟ ᱦᱟᱨᱰ ᱨᱳᱥᱴᱤᱝ ᱵᱷᱤᱰᱤᱭᱳ ᱡᱟᱦᱟᱸ ᱠᱟᱱ ᱛᱟᱭᱟ, ᱯᱟᱜᱽᱞᱤ ᱠᱩᱲᱤᱭᱟᱜ ᱯᱟᱨᱥᱚᱱᱟᱞ ᱵᱷᱟᱵᱮ ᱮᱴᱮᱠ ᱞᱤᱫᱤᱧᱟ, ᱤᱧᱨᱮᱱ ᱜᱚᱜᱚ, ᱵᱟᱵᱟ, ᱵᱚᱭᱦᱟ, ᱢᱤᱥᱨᱟ, ᱜᱤᱫᱟᱹᱨ ᱯᱤᱫᱟᱹᱨ ᱥᱟᱱᱟᱢᱮ ᱢᱤᱫ ᱴᱷᱮᱡ ᱪᱟᱵᱟᱣ ᱟᱠᱟᱫ ᱞᱮᱭᱟ᱾ ᱱᱚᱝᱠᱟᱭ ᱚᱯᱚᱢᱟᱱ ᱟᱠᱟᱫᱤᱧᱟ, ᱱᱚᱝᱠᱟᱭ ᱵᱟᱫᱱᱟᱢ ᱟᱠᱟᱫᱤᱧᱟ, ᱟᱯᱮ ᱦᱚᱸ ᱧᱮᱞ ᱠᱟᱛᱮ ᱟᱹᱰᱤ ᱦᱟᱦᱟᱲᱟ ᱯᱮ ᱟᱹᱭᱠᱟᱹᱣᱟ ᱡᱮ ᱥᱟᱹᱨᱤᱜᱮ ᱠᱩᱲᱤ ᱜᱤᱫᱽᱨᱟᱹ ᱦᱩᱭ ᱱᱚᱝᱠᱟ ᱠᱚ ᱨᱚᱲ ᱫᱟᱲᱮᱭᱟᱜᱼᱟ ᱢᱮᱱᱛᱮ ᱥᱳᱥᱟᱞ ᱢᱤᱰᱤᱭᱟ ᱛᱟᱞᱟᱨᱮ᱾ ᱟᱨ ᱡᱟᱵᱜᱤ ᱥᱳᱥᱟᱞ ᱢᱤᱰᱤᱭᱟ ᱛᱟᱞᱟᱨᱮ ᱯᱟᱜᱽᱞᱤ ᱠᱩᱲᱤ ᱱᱚᱝᱠᱟᱭ ᱨᱚᱲᱟ, ᱩᱱᱤ ᱰᱟᱱᱴᱟᱣᱤ ᱵᱟᱠᱷᱨᱟ ᱛᱮ ᱪᱤᱞᱤ ᱦᱚᱸ ᱵᱟᱹᱱᱩᱜ ᱠᱚᱣᱟ, ᱩᱱᱤ ᱫᱟᱵᱚᱱᱤ ᱵᱟᱠᱷᱨᱟ ᱛᱮ ᱪᱤᱞᱤ ᱦᱚᱸ ᱵᱟᱹᱱᱩᱜ ᱠᱚᱣᱟ᱾ ᱵᱩᱡᱷᱟᱹᱣ ᱫᱟᱯᱮ? ᱛᱚ ᱡᱟᱵ ᱤᱧ ᱱᱚᱣᱟ ᱵᱷᱤᱰᱤᱭᱳᱧ ᱵᱮᱱᱟᱣ ᱠᱮᱫᱟ, ᱟᱹᱰᱤ ᱟᱭᱢᱟ ᱜᱟᱱ ᱦᱚᱲ ᱟᱭᱢᱟ ᱟᱭᱢᱟ ᱨᱚᱠᱚᱢ ᱦᱚᱭᱛᱳ ᱯᱟᱥᱮᱡ ᱠᱚ ᱜᱩᱱᱟᱹᱱᱚᱜ ᱠᱟᱱᱟ, ᱦᱚᱭᱛᱳ ᱠᱚ ᱢᱮᱱᱮᱫ ᱠᱟᱱᱟ᱾ ᱛᱚ ᱤᱧ ᱱᱚᱣᱟᱧ ᱢᱮᱱᱟ ᱫᱤᱥᱚᱢ ᱦᱚᱲ ᱴᱷᱮᱱ, ᱡᱟᱵ ᱯᱟᱜᱽᱞᱤ ᱠᱩᱲᱤ ᱱᱩᱱᱟᱹᱜ ᱠᱟᱡᱟᱠ ᱮ ᱮᱜᱮᱨ ᱠᱤᱫᱤᱧᱟ, ᱩᱱ ᱡᱚᱠᱷᱚᱡ ᱫᱚ ᱩᱱᱤ ᱪᱮᱫ ᱦᱚᱸ ᱵᱟᱝᱯᱮ ᱢᱟᱱᱟᱣ ᱞᱮᱫᱮᱭᱟ, ᱪᱮᱫ ᱦᱚᱸ ᱵᱟᱝᱯᱮ ᱢᱮᱛᱟᱣ ᱫᱮᱭᱟ᱾ ᱢᱮᱱᱠᱷᱟᱱ ᱡᱟᱵ ᱤᱧᱤᱧ ᱵᱮᱱᱟᱣ ᱠᱮᱫᱟ, ᱱᱤᱛᱚᱝ ᱫᱚ ᱟᱹᱥᱩᱭᱮᱫ ᱯᱮ᱾ ᱪᱮᱫᱟᱜ ᱟᱹᱥᱩ ᱯᱮᱭᱟ? ᱪᱮᱫᱟᱜ ᱟᱹᱥᱩ ᱯᱮᱭᱟ? ᱛᱮᱦᱮᱧ ᱱᱚᱣᱟ ᱜᱤᱧ ᱞᱟᱹᱭ ᱯᱮᱭᱟ ᱡᱮ ᱯᱟᱜᱽᱞᱤ ᱠᱩᱲᱤ ᱪᱮᱫ ᱪᱮᱫ ᱠᱚ ᱮᱜᱮᱨ ᱞᱤᱫᱤᱧᱟ, ᱪᱮᱫ ᱪᱮᱫ ᱠᱚ ᱨᱩᱣᱟᱹᱲ ᱞᱤᱫᱤᱧᱟ, ᱟᱨ ᱪᱮᱫ ᱞᱮᱠᱟ ᱤᱧᱨᱮᱱ ᱯᱷᱮᱢᱤᱞᱤ ᱮᱴᱮᱠ ᱞᱮᱫ ᱠᱚᱣᱟ᱾ ᱟᱨ ᱤᱧ ᱪᱮᱫ ᱞᱮᱠᱟ ᱮᱴᱮᱠ ᱞᱤᱫᱤᱧᱟ ᱯᱟᱨᱥᱚᱱᱟᱞ᱾ ᱟᱨᱮ ᱤᱧᱮᱢ ᱮᱴᱮᱠ ᱠᱤᱫᱤᱧᱟ ᱴᱷᱤᱠ ᱜᱮᱭᱟ, ᱢᱟᱱ ᱫᱚ ᱢᱟᱱᱟᱣ ᱱᱟᱹᱧ, ᱢᱮᱱᱠᱷᱟᱱ ᱟᱭᱳ, ᱵᱟᱵᱟ, ᱵᱚᱭᱦᱟ, ᱢᱤᱥᱨᱟ, ᱜᱤᱫᱟᱹᱨ ᱯᱤᱫᱟᱹᱨ, ᱵᱟᱹᱦᱩ, ᱵᱤᱴᱤ ᱥᱟᱱᱟᱢ ᱠᱚᱭ ᱢᱤᱫ ᱴᱷᱮᱡ ᱪᱟᱵᱟᱣ ᱟᱠᱟᱫ ᱠᱚᱣᱟ᱾ ᱟᱯᱮ ᱟᱸᱡᱚᱢ ᱯᱮ, ᱱᱚᱣᱟ ᱵᱷᱤᱰᱤᱭᱳ ᱧᱮᱞ ᱠᱟᱛᱮ ᱯᱮ ᱵᱩᱡᱷᱟᱹᱣᱟ ᱡᱮ ᱪᱮᱫᱟᱜ ᱤᱱᱟᱹᱜ ᱦᱟᱨᱰ ᱨᱳᱥᱴ ᱮᱢᱟᱭ ᱨᱮᱱᱟᱜ ᱞᱟᱹᱠᱛᱤ ᱠᱟᱱᱟ ᱟᱨᱤᱧ ᱮᱢᱟᱣᱟᱫᱮᱭᱟ᱾ ᱱᱚᱣᱟ ᱵᱷᱤᱰᱤᱭᱳ ᱠᱷᱟᱹᱛᱤᱨ ᱛᱮ, ᱯᱟᱜᱽᱞᱤ ᱠᱩᱲᱤᱭᱟᱜ ᱵᱷᱤᱰᱤᱭᱳ ᱠᱷᱟᱹᱛᱤᱨ ᱛᱮ ᱟᱞᱮᱭᱟᱜ ᱯᱚᱨᱤᱵᱟᱨ ᱨᱮ, ᱥᱚᱝᱥᱟᱨ ᱨᱮ ᱡᱷᱚᱜᱽᱲᱟ ᱠᱟᱹᱡᱤᱭᱟᱹ ᱨᱟᱠᱟᱵ ᱩᱛᱟᱹᱨ ᱟᱠᱟᱱᱟ᱾ ᱟᱞᱮ ᱠᱚ ᱛᱟᱞᱟᱨᱮ ᱡᱷᱚᱜᱽᱲᱟ ᱠᱟᱹᱡᱤᱭᱟᱹ ᱛᱟᱯᱟᱢ ᱨᱟᱠᱟᱵ ᱩᱛᱟᱹᱨ ᱟᱠᱟᱱᱟ᱾ ᱴᱷᱤᱠ ᱜᱮᱭᱟ, ᱡᱟᱦᱟᱸ ᱞᱮᱠᱟᱭ ᱢᱮᱱ ᱦᱚᱪᱚ ᱞᱮᱫᱟ ᱚᱱᱟ ᱵᱷᱤᱰᱤᱭᱳ ᱨᱮ ᱡᱮ ᱵᱚᱞᱮ ᱵᱤᱞᱟᱥᱤᱱᱤ ᱫᱚ ᱤᱧ ᱨᱮᱱ ᱜᱮᱨ ᱥᱚᱢᱵᱚᱱᱫᱷ ᱢᱮᱱᱟᱜ ᱛᱟᱭᱟ, ᱱᱚᱝᱠᱟᱭ ᱢᱮᱱ ᱦᱚᱪᱚ ᱞᱮᱫᱟ᱾ ᱱᱚᱣᱟ ᱠᱟᱛᱷᱟ ᱵᱟᱹᱧ ᱥᱟᱦᱟᱣ ᱞᱮᱫᱟ᱾ ᱫᱩᱥᱨᱟ, ᱤᱧ ᱨᱮᱱ ᱟᱭᱳ, ᱵᱟᱵᱟ, ᱵᱚᱭᱦᱟ ᱡᱚᱛᱚᱭ ᱥᱮᱞᱮᱫ ᱠᱮᱫ ᱠᱚᱣᱟ, ᱜᱤᱫᱟᱹᱨ ᱯᱤᱫᱟᱹᱨ ᱡᱚᱛᱚᱭ ᱥᱮᱞᱮᱫ ᱠᱮᱫ ᱠᱚᱣᱟ᱾ ᱛᱚ ᱵᱚᱭᱦᱟ, ᱟᱯᱮ ᱜᱮ ᱞᱟᱹᱭ ᱛᱟᱵᱚᱱ ᱯᱮ, ᱵᱤᱪᱟᱹᱨ ᱛᱟᱵᱚᱱ ᱯᱮ ᱡᱮ ᱱᱚᱝᱠᱟ ᱡᱩᱫᱤ ᱢᱤᱫ ᱦᱚᱲᱮᱢ ᱮᱜᱮᱨ ᱞᱮᱠᱷᱟᱡ, ᱛᱟᱦᱞᱮ ᱪᱮᱫ ᱨᱤᱯᱞᱟᱭ ᱮᱢᱟᱢᱟ? ᱟᱨ ᱩᱱᱤ ᱯᱟᱜᱽᱞᱤ ᱠᱩᱲᱤ ᱢᱟ ᱢᱚᱡᱽ ᱢᱚᱡᱽ ᱛᱮ ᱞᱟᱹᱭ ᱛᱮᱱᱟᱜ ᱠᱟᱛᱷᱟ ᱢᱟ ᱵᱟᱭ ᱟᱸᱡᱚᱢᱟ, ᱟᱯᱮ ᱯᱮ ᱵᱟᱲᱟᱭ ᱜᱮᱭᱟ᱾ ᱛᱚ ᱚᱱᱟᱛᱮ ᱤᱧ ᱫᱚ ᱡᱩᱛ ᱢᱚᱛᱚᱧ ᱵᱟᱹᱭᱥᱟᱹᱣ ᱟᱫᱮᱭᱟ᱾ ᱥᱮ ᱤᱱᱟᱹᱢ ᱥᱟᱺᱰᱤᱧ ᱪᱚᱫᱟ, ᱟᱢ ᱵᱟᱵᱟ ᱨᱮᱦᱚᱸᱢ ᱦᱩᱲᱩᱝ ᱵᱚᱞᱚᱭ ᱜᱮᱭᱟ᱾ ᱚᱱᱟ ᱱᱩᱭ ᱫᱚ ᱦᱩᱭᱩᱜ ᱠᱟᱱᱟ ᱵᱷᱩᱥ ᱜᱩᱰᱩ ᱥᱮ ᱟᱹᱰᱤᱭᱟᱹ ᱜᱩᱰᱩ, ᱡᱮᱴᱟ ᱟᱡᱨᱮᱱ ᱜᱩᱰᱩᱣᱟᱜ ᱠᱳᱱᱳ ᱫᱚᱢ ᱵᱟᱹᱱᱩᱜ ᱛᱟᱭᱟ, ᱚᱱᱟ ᱛᱮᱜᱮ ᱟᱡ ᱵᱟᱹᱦᱩ ᱫᱚ ᱮᱴᱟᱜ ᱴᱷᱮᱡ ᱡᱟᱶᱟᱭ ᱵᱟᱲᱟᱭ ᱠᱟᱱᱟ᱾ ᱱᱩᱭ ᱵᱷᱩᱥ ᱜᱩᱰᱩ ᱚᱱᱟ ᱜᱟᱹᱲᱤ ᱰᱮᱠᱮ, ᱥᱮᱛᱟ ᱰᱮᱠᱮ ᱨᱮᱱᱟᱜ ᱞᱮᱵᱮᱫ, ᱢᱟᱱᱮ ᱰᱮᱠᱮ ᱨᱤᱧ ᱞᱮᱵᱮᱫ ᱛᱟᱭᱟ ᱵᱟᱝ, ᱞᱮᱵᱮᱫ ᱥᱮᱭᱟ ᱜᱚᱞ ᱠᱟᱛᱮ ᱤᱧ ᱮᱭᱥᱮ ᱤᱫᱷᱟᱨᱤᱧ ᱧᱮᱞᱮ ᱠᱟᱱᱟ, ᱤᱱᱟᱹᱜ ᱢᱟᱫᱟᱨ ᱪᱳᱫ ᱦᱮᱨᱮᱞ ᱠᱟᱱᱟᱭ ᱱᱩᱭ ᱥᱟᱺᱰᱤ ᱰᱮᱠᱮ ᱮᱝᱲᱟ ᱦᱟᱭ ᱨᱮᱱᱟ᱾ ᱰᱮᱠᱮ ᱵᱟᱝ ᱥᱮᱭᱟᱜ ᱠᱟᱱ ᱛᱟᱭᱟ ᱤᱧᱟᱜ ᱠᱟᱛᱷᱟ ᱟᱸᱡᱚᱢ ᱛᱮ, ᱵᱟᱝ ᱫᱚ ᱪᱮᱫ ᱵᱟᱝ, ᱠᱷᱟᱹᱞᱤ ᱢᱤᱫ ᱵᱤᱛᱩᱡ ᱢᱮ ᱞᱟᱝ, ᱞᱮᱵᱮᱫ ᱮᱰᱷᱮ ᱢᱮ ᱞᱟᱝ, ᱤᱧᱟᱜ ᱞᱟᱝ ᱠᱩᱪᱟᱹᱣ ᱜᱚᱞ ᱠᱟᱢᱟ ᱥᱮᱛᱟ ᱰᱮᱠᱮ ᱮᱝᱲᱟ ᱦᱮᱨᱮ ᱵᱟᱴ ᱢᱟᱫᱟᱨ ᱪᱳᱫ᱾ ᱦᱩᱭᱩᱜ ᱠᱟᱱᱟ ᱥᱮᱛᱟ ᱰᱮᱠᱮ ᱵᱷᱩᱥ ᱜᱩᱰᱩ᱾ ᱟᱨ ᱚᱠᱚᱭ ᱠᱚ ᱜᱩᱰᱩ ᱡᱚᱢ ᱥᱟᱱᱟᱭᱮᱫ ᱯᱮᱭᱟ, ᱱᱩᱭ ᱥᱮᱛᱟ ᱰᱮᱠᱮ ᱴᱷᱮᱡ ᱢᱮᱱᱟᱭᱟ ᱜᱩᱰᱩ, ᱩᱱᱤ ᱥᱟᱢᱟᱜ ᱠᱷᱤᱫᱤ ᱠᱷᱤᱫᱤ ᱠᱟᱛᱮ ᱪᱟᱠᱷᱱᱟ ᱥᱟᱛᱮ ᱯᱟᱹᱣᱨᱟᱹ ᱥᱟᱛᱮ ᱪᱟᱴ ᱠᱟᱛᱮ ᱟᱯᱮ ᱯᱮ ᱡᱚᱢ ᱫᱟᱲᱮᱭᱟᱜᱼᱟ᱾ ᱱᱩᱭ ᱫᱚ ᱤᱱᱟᱹᱜ ᱜᱟᱱ ᱡᱟᱱᱣᱟᱨ ᱪᱳᱫᱟ ᱥᱟᱺᱰᱤ ᱰᱮᱠᱮ ᱮᱝᱲᱟ ᱦᱮᱨᱮᱞ ᱠᱟᱱᱟᱭ, ᱡᱟᱥᱴ ᱟᱱᱵᱤᱞᱤᱵᱮᱵᱚᱞ᱾ ᱢᱟᱱᱮ ᱤᱱᱟᱹᱜ ᱜᱟᱱ ᱜᱷᱟᱹᱴᱤᱭᱟ ᱪᱳᱫᱟ, ᱤᱱᱟᱹᱜ ᱜᱟᱱ ᱢᱟᱱᱮ ᱨᱟᱱᱰᱤ ᱵᱟᱡᱽ ᱠᱚᱲᱟ ᱠᱟᱱᱟᱭ ᱵᱟᱝ, ᱢᱟᱱᱮ ᱦᱮᱨᱮᱞ ᱠᱟᱱᱟ, ᱱᱚᱛᱮ ᱦᱟᱲᱟᱢ ᱞᱟᱹᱴᱩ ᱵᱟ ᱡᱮᱴᱟ ᱠᱚ ᱢᱮᱱ ᱠᱟᱫᱟ, ᱰᱮᱠᱮᱧ ᱞᱮᱵᱮᱫ ᱛᱟᱭᱟ, ᱡᱟᱥᱴ ᱤᱧ ᱞᱮᱵᱮᱫ ᱦᱮᱡᱮᱨ ᱵᱮᱡᱮᱨ ᱜᱚᱫ ᱠᱟᱛᱮ ᱟᱹᱰᱤ ᱡᱚᱜᱷᱚᱱᱱᱚ ᱦᱚᱲ ᱠᱟᱱᱟᱭ ᱱᱩᱭ ᱮᱠᱫᱚᱢ, ᱫᱮᱠ ᱢᱟᱫᱟᱨ ᱪᱳᱫ᱾ ᱱᱟᱯᱩᱝᱥᱟ ᱦᱮᱨᱮᱞ ᱟᱹᱰᱤᱭᱟᱹ ᱜᱩᱰᱩ, ᱩᱱᱤ ᱚᱠᱚᱭᱴᱟᱜ ᱟᱭᱩ ᱦᱚᱲ ᱟᱢᱮ ᱰᱮᱠᱮ ᱚᱴᱟᱜ ᱟᱢ ᱠᱟᱱᱟ ᱵᱟᱝ, ᱩᱱᱤ ᱠᱩᱞᱤᱭᱮᱢ, ᱩᱱᱤ ᱡᱮ ᱱᱩᱭᱟᱜ ᱫᱚ ᱪᱮᱫ ᱠᱚ ᱪᱤᱠᱟᱹᱭᱟ, ᱩᱱᱤ ᱢᱟᱨᱟᱝ ᱜᱚ ᱪᱮ, ᱟᱢ ᱫᱚ ᱩᱱᱤ ᱫᱚ ᱟᱢᱨᱮ ᱨᱟᱠᱷᱮᱞ ᱠᱟᱱ ᱛᱟᱢᱟ, ᱰᱮᱠᱮ ᱚᱴᱟᱜ ᱟᱢ ᱠᱟᱱᱟ ᱟᱢ ᱫᱚ, ᱩᱱᱤ ᱢᱟᱨᱟᱝ ᱜᱚ, ᱵᱩᱡᱷᱟᱹᱣᱮᱫ ᱠᱟᱱ ᱜᱮᱭᱟᱢ ᱚᱠᱚᱭ ᱫᱚ, ᱢᱟᱨᱟᱝ ᱜᱚ ᱫᱚ ᱟᱢ ᱫᱚ ᱰᱮᱠᱮ ᱚᱴᱟᱜ ᱟᱢ ᱠᱟᱱᱟ, ᱚᱱᱟᱛᱮ ᱠᱷᱩᱵ ᱩᱱᱤ ᱥᱟᱢᱟᱝ ᱨᱮᱜᱮ ᱵᱟᱠᱚ ᱪᱤᱠᱟ ᱫᱟᱲᱮᱭᱟᱜᱼᱟ᱾ ᱟᱵᱮ ᱵᱷᱳᱥᱲᱤ ᱣᱟᱞᱟ, ᱟᱵᱮ ᱵᱷᱟᱭ ᱪᱳᱫ, ᱟᱵᱮ ᱯᱷᱟᱫᱟᱨ ᱪᱳᱫ, ᱟᱢᱤᱧ ᱞᱟᱹᱭᱟᱢ ᱠᱟᱱᱟ᱾ ᱟᱢ ᱫᱚ ᱵᱷᱳᱥᱲᱤ ᱣᱟᱞᱟ, ᱟᱵᱮ ᱵᱷᱳᱥᱲᱤ ᱣᱟᱞᱟ, ᱚᱠᱚᱭ ᱚᱱᱠᱟ ᱵᱟᱨᱭᱟ ᱴᱟᱠᱟ ᱨᱮᱱᱟᱜ ᱠᱟᱛᱷᱟᱢ ᱞᱟᱹᱭ ᱠᱚ ᱠᱟᱱᱟ, ᱟ? ᱟᱢ ᱫᱚ ᱵᱟᱠᱪᱳᱫᱟ ᱫᱚ, ᱟᱢ ᱫᱚ ᱪᱮᱫ ᱱᱟ, ᱟᱢ ᱢᱟ ᱚᱱᱮ ᱵᱟᱯ ᱪᱳᱫ, ᱟᱢ ᱢᱟ ᱯᱟᱥᱮ ᱤᱱᱟᱹᱢ ᱥᱟᱺᱰᱤᱧ ᱪᱳᱫᱟ, ᱟᱢ ᱵᱟᱵᱟ ᱨᱮᱦᱚᱸᱢ ᱦᱩᱲᱩᱝ ᱵᱚᱞᱚᱭ ᱜᱮᱭᱟ᱾ ᱚᱱᱟ ᱛᱮᱜᱤᱧ ᱢᱮᱛᱟᱢᱟ ᱞᱟᱦᱟ ᱚᱞ ᱯᱟᱲᱦᱟᱜ ᱢᱮ᱾ ᱵᱩᱡᱷᱟᱹᱣ ᱠᱮᱫᱟ? ᱟᱫᱚ ᱟᱢ ᱦᱟᱲᱟᱢ ᱫᱚ ᱚᱱᱮ ᱠᱚ ᱢᱮᱱᱟ, ᱞᱟᱛᱟᱨ ᱩᱵ ᱜᱮ ᱱᱟ ᱯᱟᱹᱰᱩ ᱟᱠᱟᱱ ᱛᱟᱢᱟ, ᱟᱢ ᱫᱚ ᱪᱮᱫ ᱮᱢ ᱵᱩᱡᱷᱟᱹᱣᱟ? ᱚᱱᱮ ᱡᱮ ᱡᱟᱴᱟ ᱪᱟᱵᱟᱣ ᱟᱠᱟᱱ ᱛᱟᱢᱟ, ᱡᱟᱴᱟ᱾ ᱯᱟᱹᱰᱩ ᱫᱚ ᱪᱮᱫᱟᱜ ᱜᱟᱨᱟᱣ ᱧᱩᱨᱦᱟᱹᱜ ᱛᱟᱢᱟ? ᱟᱢ ᱨᱮᱱ ᱡᱮ ᱩᱱᱤ ᱟᱹᱰᱤᱭᱟᱹ ᱜᱩᱰᱩᱢ ᱞᱟᱹᱭᱮ ᱠᱟᱱᱟ, ᱩᱱᱤ ᱫᱚ ᱟᱥᱚᱞᱮ ᱫᱚ ᱟᱹᱰᱤᱭᱟᱹ ᱜᱩᱰᱩ ᱫᱚᱭ ᱵᱟᱝ ᱠᱟᱱ ᱛᱟᱢᱟ, ᱩᱱᱤ ᱫᱚ ᱠᱩᱠᱩᱡ ᱜᱩᱰᱩ ᱠᱟᱱ ᱛᱟᱢᱟ, ᱡᱮᱴᱟ ᱜᱩᱰᱩᱣᱟᱜ ᱠᱳᱱᱳ ᱫᱟᱢ ᱵᱟᱹᱱᱩᱜ ᱛᱟᱭᱟ᱾ ᱮᱢᱚᱱ ᱟᱡ ᱩᱱᱤ ᱨᱟᱠᱷᱮᱞ, ᱟᱡ ᱨᱮᱱ ᱨᱟᱠᱷᱮᱞ ᱚᱱᱠᱟᱱᱮ ᱢᱮᱛᱟᱭ ᱠᱟᱱᱟᱭ, ᱢᱟᱱᱮ ᱚᱱᱮ ᱥᱟᱹᱨᱤᱱᱟᱜ ᱤᱧ ᱢᱮᱱᱫᱟ, ᱟᱢ ᱫᱚ ᱵᱟᱝ ᱯᱟᱥᱮ ᱰᱮᱠᱮ ᱫᱚ ᱚᱴᱟᱜ ᱟᱢ ᱠᱟᱱ ᱜᱮᱭᱟ, ᱚᱱᱟ ᱛᱮᱜᱮ ᱠᱷᱟᱹᱞᱤ ᱠᱷᱟᱹᱞᱤ ᱦᱟᱱᱟ ᱱᱚᱰᱮ ᱵᱤᱛᱩᱡ ᱢᱮ, ᱵᱟᱢ ᱵᱩᱡᱷᱟᱹᱜ ᱠᱟᱱᱟ, ᱠᱷᱟᱭ ᱠᱷᱚᱭᱟᱢᱟ᱾ ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ᱾ ᱛᱚ ᱜᱟᱛᱮ ᱠᱚ, ᱟᱯᱮ ᱜᱮ ᱞᱟᱹᱭ ᱛᱟᱵᱚᱱ ᱯᱮ ᱡᱮ ᱵᱚᱞᱮ ᱡᱟᱦᱟᱸ ᱞᱮᱠᱟ ᱚᱸᱰᱮ ᱠᱟᱛᱷᱟ ᱯᱮ ᱟᱸᱡᱚᱢ ᱠᱮᱫᱟ, ᱚᱱᱟ ᱟᱸᱡᱚᱢ ᱠᱟᱛᱮ ᱟᱯᱮ ᱪᱮᱫ ᱯᱮ ᱪᱮᱠᱟ ᱠᱮᱭᱟ? ᱪᱮᱫ ᱯᱮ ᱪᱮᱠᱟ ᱠᱮᱭᱟ? ᱟᱯᱮ ᱜᱮ ᱞᱟᱹᱭ ᱛᱟᱵᱚᱱ ᱯᱮ᱾ ᱠᱟᱨᱚᱱ ᱤᱧ ᱢᱟ ᱠᱚᱲᱟ ᱜᱤᱫᱽᱨᱟᱹ ᱠᱟᱹᱱᱟᱹᱧ, ᱤᱧᱟᱹᱜ ᱢᱟ ᱵᱟᱹᱲᱤᱡ ᱢᱟ ᱵᱟᱹᱲᱛᱤ ᱜᱮᱛᱤᱧ᱾ ᱠᱩᱲᱤ ᱜᱤᱫᱽᱨᱟᱹ ᱢᱟ ᱡᱟᱦᱟᱸ ᱛᱤᱱᱟᱹᱜ ᱠᱚ ᱮᱜᱮᱨ ᱨᱮᱦᱚᱸ, ᱡᱟᱦᱟᱸ ᱛᱤᱱᱟᱹᱜ ᱡᱟᱦᱟᱱᱟᱜ ᱠᱚ ᱢᱮᱱ ᱨᱮᱦᱚᱸ, ᱩᱱᱠᱩᱣᱟᱜ ᱢᱟ ᱴᱷᱤᱠᱟᱹᱱ ᱜᱮᱭᱟ᱾ ᱱᱩᱱᱟᱹᱜ ᱜᱟᱱᱮ ᱨᱚᱲ ᱠᱮᱫᱟ, ᱫᱤᱥᱚᱢ ᱨᱮᱱ ᱠᱩᱲᱤ ᱠᱚᱲᱟ, ᱫᱤᱥᱚᱢ ᱦᱚᱲ ᱱᱩᱱᱟᱹᱜ ᱜᱟᱱᱮ ᱨᱚᱲ ᱠᱮᱫ ᱠᱚᱣᱟ, ᱛᱚ ᱤᱧ ᱛᱷᱤᱨ ᱨᱮᱧ ᱛᱟᱦᱮᱸ ᱠᱟᱱᱟ᱾ ᱤᱧᱮ ᱨᱳᱥᱴᱤᱝ ᱠᱤᱫᱤᱧᱟ, ᱛᱷᱤᱨ ᱨᱮᱧ ᱛᱟᱦᱮᱸ ᱠᱟᱱᱟ᱾ ᱢᱮᱱᱠᱷᱟᱱ ᱡᱟᱵ ᱜᱮ ᱤᱧᱟᱹᱜ ᱯᱷᱮᱢᱤᱞᱤ ᱮᱴᱮᱠ ᱠᱮᱫᱟ, ᱟᱨ ᱵᱤᱞᱟᱥᱤᱱᱤ ᱟᱨ ᱤᱧ ᱛᱟᱞᱟᱨᱮ ᱡᱟᱦᱟᱸ ᱞᱮᱠᱟ ᱠᱟᱛᱷᱟᱭ ᱨᱚᱲ ᱨᱟᱠᱟᱵ ᱠᱮᱫᱟ, ᱤᱧᱟᱹᱜ ᱢᱚᱱ ᱨᱮ ᱱᱚᱝᱠᱟ ᱥᱮᱸᱜᱮᱞ ᱡᱩᱞ ᱮᱱᱟ, ᱱᱚᱝᱠᱟ ᱥᱮᱸᱜᱮᱞ ᱡᱩᱞ ᱮᱱᱟ, ᱤᱧ ᱥᱟᱦᱟᱣ ᱵᱟᱹᱧ ᱫᱟᱲᱮᱭᱟᱫᱟ᱾ ᱛᱚ ᱚᱱᱟ ᱠᱷᱟᱹᱛᱤᱨ ᱛᱮ ᱦᱟᱨᱰ ᱨᱳᱥᱴ ᱤᱧ ᱮᱢᱟᱣᱟᱫᱮᱭᱟ᱾ ᱤᱧᱟᱹᱜ ᱱᱚᱣᱟ ᱵᱷᱤᱰᱤᱭᱳ ᱧᱮᱞ ᱠᱟᱛᱮ ᱚᱵᱚᱥᱥᱳᱭ ᱩᱱᱤ ᱦᱚᱸᱭ ᱵᱩᱡᱷᱟᱹᱣ ᱠᱟᱜ ᱜᱮᱭᱟ ᱡᱮ ᱵᱚᱞᱮ ᱵᱷᱩᱥ ᱜᱩᱰᱩ ᱚᱠᱚᱭ ᱠᱟᱱᱟ ᱢᱮᱱᱛᱮ, ᱪᱮᱫ ᱞᱮᱠᱟ ᱨᱤᱯᱞᱟᱭ ᱮᱢ ᱫᱟᱲᱮᱭᱟᱜᱼᱟ ᱢᱮᱱᱛᱮ᱾ ᱛᱚ ᱤᱧ ᱵᱟᱲᱟᱭ ᱜᱮᱭᱟ, ᱤᱧ ᱵᱟᱲᱟᱭ ᱜᱮᱭᱟ ᱟᱢ ᱪᱮᱫ ᱮᱢ ᱪᱤᱠᱟᱹᱭᱟ᱾ ᱡᱟᱫᱟ ᱥᱮ ᱡᱟᱫᱟ 3 ᱢᱟᱥᱮᱢ ᱡᱮᱦᱮᱞ ᱦᱚᱪᱚᱧᱟ, ᱡᱮᱦᱮᱞ ᱦᱚᱪᱚᱧ ᱢᱮ, ᱪᱟᱞᱟᱜ ᱟᱹᱧ ᱡᱮᱦᱮᱞ᱾ ᱪᱮᱫ ᱠᱟᱱᱟ ᱯᱷᱮᱨ? ᱟᱢ ᱫᱚ ᱪᱮᱫ ᱮᱢ ᱦᱩᱫᱤᱥ ᱠᱟᱱᱟ? ᱵᱚᱛᱚᱨᱚᱜ ᱟᱹᱧ? ᱤᱧᱟᱹᱜ ᱯᱟᱨᱥᱚᱱᱟᱞ ᱮᱢ ᱮᱴᱮᱠ ᱠᱟᱜᱼᱟ᱾ ᱟᱨ ᱥᱳᱥᱟᱞ ᱢᱤᱰᱤᱭᱟ ᱨᱮ ᱚᱱᱟᱜᱤᱧ ᱢᱮᱱᱟ ᱡᱮ ᱵᱚᱞᱮ ᱡᱟᱦᱟᱸ ᱵᱷᱤᱰᱤᱭᱳ ᱮᱜᱮᱨ ᱮᱯᱮᱨ ᱨᱮᱱᱟᱜ ᱡᱟᱦᱟᱸ ᱵᱷᱤᱰᱤᱭᱳ ᱠᱟᱱᱟ, ᱯᱟᱹᱦᱤᱞ ᱨᱮᱫᱚ ᱩᱱᱤᱜᱮ ᱮᱦᱚᱵ ᱟᱠᱟᱜᱼᱟ᱾ ᱟᱨ ᱯᱟᱹᱦᱤᱞ ᱨᱮ ᱟᱡ ᱜᱮ ᱮᱴᱮᱠ ᱞᱟᱦᱟᱣ ᱠᱟᱫᱤᱧᱟ ᱯᱟᱨᱥᱚᱱᱟᱞ, ᱡᱟᱦᱟᱸ ᱫᱚ ᱯᱟᱹᱦᱤᱞ ᱠᱞᱤᱯ ᱨᱮᱯᱮ ᱧᱮᱞ ᱠᱮᱫ᱾ ᱤᱭᱩᱴᱩᱵᱽ ᱨᱮ ᱵᱟᱭ ᱫᱟᱲᱮᱭᱟᱜ ᱠᱟᱱ ᱠᱷᱟᱡ ᱯᱷᱮᱥᱵᱩᱠ ᱨᱮ, ᱯᱷᱮᱥᱵᱩᱠ ᱨᱮ ᱵᱟᱭ ᱫᱟᱲᱮᱭᱟᱜ ᱠᱟᱱ ᱠᱷᱟᱡ ᱤᱭᱩᱴᱩᱵᱽ ᱨᱮ, ᱱᱚᱝᱠᱟ ᱵᱷᱟᱵᱮ ᱵᱟᱱᱟᱨ ᱢᱤᱞᱮ ᱛᱮ ᱮᱠᱵᱟᱨ ᱯᱩᱨᱟ ᱵᱟᱫᱱᱟᱢᱤᱧ ᱥᱮᱱᱟᱜ ᱮ ᱪᱮᱥᱴᱟ ᱟᱠᱟᱫᱼᱟ᱾ ᱛᱚ ᱚᱱᱟ ᱢᱟᱧ ᱞᱟᱹᱭ ᱫᱚᱦᱚᱣᱟᱢ ᱠᱟᱱ, ᱡᱚ ᱩᱠᱷᱟᱲᱱᱟ ᱦᱮ ᱩᱠᱷᱟᱲ ᱞᱳ᱾ ᱠᱟᱨᱚᱱ ᱡᱟᱦᱟᱸ ᱞᱮᱠᱟ ᱟᱢ ᱢᱮᱱ ᱟᱠᱟᱫ ᱜᱮᱭᱟ, ᱟᱢ ᱨᱚᱲ ᱫᱟᱲᱮᱭᱟᱜᱼᱟ, ᱤᱧ ᱫᱚ ᱵᱟᱹᱧ ᱨᱚᱲ ᱫᱟᱲᱮᱭᱟᱜᱼᱟ? ᱛᱚ ᱟᱢ ᱦᱚᱸ ᱨᱚᱲ ᱢᱮ ᱱᱤᱛᱚᱝ᱾ ᱚᱠᱟᱭᱱᱟᱢ? ᱚᱠᱟ ᱥᱮᱫ ᱵᱟᱫ ᱮᱱᱟ? ᱚᱠᱟᱨᱮᱢ ᱪᱩᱠᱩᱭᱱᱟ? ᱦᱤᱡᱩᱜ ᱢᱮ ᱟᱨ ᱨᱚᱲ ᱢᱮ᱾ ᱟᱹᱰᱤ ᱛᱚᱢ ᱫᱚᱢᱯᱚ ᱵᱟᱲᱟᱭ ᱠᱟᱱ ᱛᱟᱦᱮᱱᱟ᱾ ᱛᱚ ᱜᱟᱛᱮ ᱠᱚᱧ ᱵᱟᱲᱟᱭ ᱦᱚᱪᱚ ᱠᱮᱫ ᱯᱮᱭᱟ, ᱱᱚᱜᱼᱚ ᱱᱚᱝᱠᱟ ᱤᱧ ᱮᱜᱮᱨ ᱞᱤᱫᱤᱧ ᱛᱮ, ᱚᱱᱟ ᱠᱟᱨᱚᱱ ᱛᱮ ᱤᱧ ᱦᱟᱨᱰ ᱨᱳᱥᱴ ᱤᱧ ᱮᱢᱟᱣ ᱠᱟᱫᱮᱭᱟ᱾ ᱤᱱᱟᱹ ᱛᱮ ᱵᱟᱹᱲᱤᱡ ᱯᱮ ᱢᱚᱱᱮᱧᱟ, ᱢᱚᱡᱽ ᱯᱮ ᱢᱚᱱᱮᱧᱟ, ᱚᱱᱟ ᱫᱚ ᱟᱯᱮᱭᱟᱜ ᱯᱟᱨᱥᱚᱱᱟᱞ ᱵᱮᱯᱟᱨ ᱠᱟᱱᱟ᱾ ᱥᱟᱯᱳᱨᱴᱤᱧᱟ ᱯᱮ, ᱵᱟᱯᱮ ᱥᱟᱯᱳᱨᱴᱤᱧᱟ, ᱚᱱᱟ ᱫᱚ ᱟᱯᱮᱭᱟᱜ ᱵᱮᱯᱟᱨ ᱠᱟᱱᱟ᱾ ᱠᱟᱨᱚᱱ ᱪᱮᱫᱟᱜ ᱥᱮ ᱤᱧ ᱫᱚ ᱟᱜᱷᱟᱛ ᱤᱧ ᱟᱹᱭᱠᱟᱹᱣ ᱠᱟᱜᱼᱟ, ᱢᱚᱱᱨᱮ ᱫᱩᱠ ᱤᱧ ᱟᱹᱭᱠᱟᱹᱣ ᱠᱟᱜᱼᱟ᱾ ᱤᱧ ᱨᱮᱱ ᱟᱯᱱᱟᱨ ᱟᱯᱱᱟᱨ ᱱᱤᱡᱮᱨ ᱱᱤᱡᱮᱨ ᱦᱚᱲ ᱛᱟᱞᱟ ᱨᱮᱜᱮ ᱱᱚᱝᱠᱟ ᱵᱟᱹᱲᱤᱡ ᱥᱚᱢᱯᱚᱨᱠᱚ ᱵᱮᱱᱟᱣ ᱠᱟᱛᱮ ᱥᱚᱫᱚᱨ ᱮᱫᱟᱭ ᱩᱱᱤ ᱯᱟᱜᱽᱞᱤ ᱠᱩᱲᱤ᱾ ᱵᱤᱞᱟᱥᱱᱤ ᱴᱩᱰᱩ ᱫᱚ ᱪᱤᱞᱤ ᱠᱟᱱᱟ? ᱤᱧ ᱨᱮᱱ ᱢᱤᱥᱨᱟ ᱜᱤᱫᱽᱨᱟᱹ, ᱤᱧ ᱨᱮᱱ ᱵᱳᱱ ᱠᱟᱱᱟᱭ, ᱤᱧ ᱨᱮᱱ ᱢᱤᱥᱨᱟ ᱠᱟᱱᱟᱭ᱾ ᱩᱱᱤ ᱦᱚᱸᱭ ᱴᱩᱰᱩ ᱠᱟᱱᱟ ᱟᱨ ᱤᱧ ᱦᱚᱸᱧ ᱴᱩᱰᱩ ᱠᱟᱱᱟ᱾ ᱛᱚ ᱟᱹᱞᱤᱧ ᱢᱚᱫᱽᱫᱷᱮ ᱨᱮᱫᱚ ᱵᱟᱹᱲᱤᱡ ᱥᱚᱢᱯᱚᱨᱠᱚ ᱪᱤᱠᱟᱛᱮ ᱦᱩᱭ ᱫᱟᱲᱮᱭᱟᱜᱼᱟ? ᱪᱤᱠᱟᱛᱮ ᱦᱩᱭ ᱫᱟᱲᱮᱭᱟᱜᱼᱟ ᱵᱚᱭᱦᱟ? ᱟᱯᱮ ᱜᱮ ᱵᱤᱪᱟᱹᱨ ᱛᱟᱵᱚᱱ ᱯᱮ᱾ ᱟᱨ ᱟᱹᱞᱤᱧ ᱫᱚ ᱱᱚᱝᱠᱟᱭ ᱢᱤᱫ ᱫᱟᱞ ᱢᱤᱫ ᱦᱮᱡ ᱟᱹᱞᱤᱧᱟ᱾ ᱟᱨ ᱦᱮᱸ, ᱟᱥᱚᱞ ᱠᱟᱛᱷᱟ ᱫᱚ ᱱᱚᱣᱟ ᱠᱟᱱᱟ ᱡᱮ ᱵᱚᱞᱮ ᱩᱱᱤ ᱯᱟᱜᱽᱞᱤ ᱠᱩᱲᱤ ᱡᱟᱦᱟᱸᱭ ᱮᱜᱮᱨ ᱞᱮᱜᱼᱟ, ᱡᱟᱦᱟᱸ ᱤᱧ ᱨᱮᱱ ᱯᱷᱮᱢᱤᱞᱤ ᱮᱜᱮᱨ ᱞᱮᱫ ᱠᱚᱣᱟ, ᱤᱧ ᱨᱮᱱ ᱥᱚᱢᱚᱥᱛᱚ ᱟᱯᱚᱱ ᱦᱚᱲᱮ ᱮᱜᱮᱨ ᱞᱮᱫ ᱠᱚᱣᱟ, ᱛᱚ ᱱᱚᱣᱟ ᱤᱧ ᱵᱟᱵᱟ ᱱᱟᱦᱟᱜ ᱯᱷᱮᱥᱵᱩᱠ ᱨᱮᱭ ᱧᱟᱢᱮᱫ ᱠᱟᱱᱟ᱾ ᱤᱧ ᱵᱟᱵᱟ ᱯᱷᱮᱥᱵᱩᱠ ᱨᱮ ᱡᱟᱵᱮ ᱧᱟᱢ ᱠᱮᱫᱟ, ᱧᱟᱢ ᱠᱮᱫ ᱠᱷᱟᱡ ᱯᱩᱨᱟᱹ ᱤᱧᱮ ᱨᱩᱦᱮᱫ ᱠᱤᱫᱤᱧᱟ, ᱮᱜᱮᱨ ᱠᱤᱫᱤᱧᱟᱭ᱾ ᱟᱞᱮᱭᱟᱜ ᱥᱚᱝᱥᱟᱨ ᱨᱮ ᱤᱧ ᱨᱮᱱ ᱵᱟᱹᱦᱩ ᱠᱩᱲᱤ ᱥᱟᱶᱛᱮ ᱚᱥᱟᱱᱛᱤ ᱡᱟᱱᱟᱢ ᱱᱟ᱾ ᱩᱱᱤᱭ ᱢᱮᱱᱮᱫ ᱠᱟᱱᱟ, ᱟᱢ ᱟᱨ ᱵᱤᱞᱟᱥᱤᱱᱤ ᱛᱟᱞᱟ ᱨᱮᱫᱚ ᱱᱚᱝᱠᱟ FIR ᱢᱮᱱᱟᱜᱼᱟ, ᱡᱟᱦᱟᱸ ᱞᱮᱠᱟ ᱥᱳᱥᱟᱞ ᱢᱤᱰᱤᱭᱟ ᱨᱮ ᱵᱟᱲᱟᱭᱚᱜ ᱠᱟᱱᱟ᱾ ᱱᱚᱝᱠᱟ ᱟᱹᱰᱤ ᱟᱭᱢᱟ ᱜᱟᱱ ᱡᱷᱟᱢᱮᱞᱟ ᱨᱟᱠᱟᱵ ᱟᱠᱟᱱᱟ ᱤᱧᱟᱹᱜ ᱥᱚᱝᱥᱟᱨ ᱨᱮ, ᱯᱚᱨᱤᱵᱟᱨ ᱨᱮ ᱚᱥᱟᱱᱛᱤ ᱨᱟᱠᱟᱵ ᱟᱠᱟᱱᱟ᱾ ᱛᱮᱦᱮᱧ ᱢᱚᱡᱽ ᱵᱟᱹᱱᱩᱜ ᱞᱮᱭᱟ ᱯᱟᱜᱽᱞᱤ ᱠᱩᱲᱤᱭᱟᱜ ᱵᱷᱤᱰᱤᱭᱳ ᱧᱮᱞ ᱠᱟᱛᱮ᱾ ᱯᱟᱜᱽᱞᱤ ᱠᱩᱲᱤᱭᱟᱜ ᱵᱷᱤᱰᱤᱭᱳ ᱟᱞᱮᱭᱟᱜ ᱯᱚᱨᱤᱵᱟᱨ ᱯᱩᱨᱟᱭ ᱦᱟᱱᱛᱮ ᱱᱟᱛᱮ ᱩᱛᱟᱹᱨ ᱟᱠᱟᱜᱼᱟ᱾ ᱟᱞᱮᱭᱟᱜ ᱯᱷᱮᱢᱤᱞᱤ ᱨᱮᱱ ᱦᱚᱲ ᱱᱤᱛᱚᱝ ᱟᱞᱮ ᱜᱮ ᱴᱷᱤᱠ ᱵᱟᱹᱱᱩᱜ ᱞᱮᱭᱟ᱾ ᱵᱩᱡᱷᱟᱹᱣ ᱫᱟᱯᱮ? ᱡᱮ ᱵᱚᱞᱮ ᱯᱟᱜᱽᱞᱤ ᱠᱩᱲᱤ ᱤᱧ ᱪᱮᱛᱟᱱ ᱛᱮ ᱡᱟᱦᱟᱸ ᱞᱮᱠᱟ ᱵᱷᱤᱰᱤᱭᱳᱭ ᱟᱹᱜᱩ ᱵᱟᱲᱟ ᱟᱠᱟᱜᱼᱟ ᱥᱳᱥᱟᱞ ᱢᱤᱰᱤᱭᱟ ᱛᱟᱞᱟᱨᱮ, ᱯᱷᱮᱥᱵᱩᱠ ᱨᱮ, ᱤᱭᱩᱴᱩᱵᱽ ᱨᱮ, ᱡᱟᱵ ᱤᱧ ᱨᱮᱱ ᱵᱟᱵᱟ ᱚᱠᱚᱭ ᱠᱟᱱᱟᱭ, ᱤᱧ ᱨᱮᱱ ᱵᱟᱵᱟ ᱡᱟᱵ ᱚᱱᱟ ᱠᱚᱭ ᱧᱮᱞ ᱠᱮᱫᱟ, ᱟᱨ ᱧᱮᱞ ᱛᱟᱭᱚᱢ ᱟᱹᱰᱤ ᱠᱟᱡᱟᱠ ᱞᱮ ᱠᱟᱹᱯᱷᱟᱹᱨᱤᱭᱟᱹᱭᱮᱱᱟ, ᱡᱷᱚᱜᱽᱲᱟᱭᱮᱱᱟᱞᱮ, ᱥᱚᱝᱥᱟᱨ ᱨᱮ, ᱯᱚᱨᱤᱵᱟᱨ ᱨᱮ ᱚᱥᱟᱱᱛᱤ ᱡᱟᱱᱟᱢᱚᱜ ᱠᱟᱱᱟ᱾ ᱤᱧ ᱨᱮᱱ ᱵᱟᱹᱦᱩ ᱠᱩᱲᱤ ᱡᱟᱦᱟᱸᱭ ᱠᱟᱱᱟᱭ, ᱩᱱᱤ ᱦᱚᱸ ᱤᱧ ᱪᱮᱛᱟᱱ ᱨᱮ ᱰᱟᱣᱩᱴ ᱞᱟᱜᱟᱣᱟᱭ ᱠᱟᱱᱟ, ᱟᱹᱰᱤ ᱟᱭᱢᱟ ᱨᱚᱠᱚᱢ ᱚᱥᱟᱱᱛᱤ᱾ ᱛᱚ ᱱᱚᱣᱟ ᱠᱚ ᱚᱥᱟᱱᱛᱤ ᱚᱠᱚᱭ ᱡᱟᱱᱟᱢ ᱫᱟ? ᱯᱟᱜᱽᱞᱤ ᱠᱩᱲᱤ᱾ ᱵᱩᱡᱷᱟᱹᱣ ᱫᱟᱯᱮ? ᱛᱚ ᱵᱚᱭᱦᱟ, ᱟᱯᱮ ᱜᱮ ᱞᱟᱹᱭ ᱛᱟᱵᱚᱱ ᱯᱮ, ᱤᱧ ᱪᱮᱫ ᱪᱮᱠᱟᱭ ᱩᱪᱤᱛ ᱛᱤᱧᱟ? ᱠᱟᱨᱚᱱ ᱯᱟᱜᱽᱞᱤ ᱠᱩᱲᱤ ᱢᱟ ᱢᱚᱡᱽ ᱱᱟᱯᱟᱭ ᱠᱟᱛᱷᱟ ᱨᱮᱱ ᱟᱭᱳ ᱦᱚᱲ ᱢᱟ ᱵᱟᱝ ᱠᱟᱱᱟ, ᱟᱯᱮ ᱯᱮ ᱵᱟᱲᱟᱭ ᱜᱮᱭᱟ᱾ ᱢᱚᱡᱽ ᱢᱚᱡᱽ ᱛᱮ ᱵᱩᱡᱷᱟᱹᱣᱟᱱ ᱠᱩᱲᱤ ᱜᱤᱫᱽᱨᱟᱹ ᱢᱟ ᱵᱟᱝ ᱠᱟᱱᱟᱭ᱾ ᱴᱷᱤᱠ ᱜᱮᱭᱟ, ᱛᱚ ᱪᱚᱞᱚ ᱟᱵᱚ ᱱᱮᱠᱥᱴ ᱵᱷᱤᱰᱤᱭᱳ ᱨᱮ ᱢᱚᱡᱽ ᱛᱮᱵᱚᱱ ᱠᱟᱛᱷᱟᱜᱼᱟ᱾ ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱱᱚᱣᱟ ᱠᱚ ᱵᱟᱨᱮᱛᱮ ᱟᱯᱮ ᱚᱯᱤᱱᱤᱭᱚᱱ ᱡᱟᱦᱟᱱᱟᱜ ᱨᱟᱭ ᱛᱟᱦᱮᱱᱟ, ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢᱟ ᱨᱩᱣᱟᱹᱲ ᱯᱮ᱾ ᱴᱷᱤᱠ ᱜᱮᱭᱟ, ᱪᱚᱞᱚ ᱛᱟᱦᱚᱞᱮ ᱵᱷᱤᱰᱤᱭᱳᱧ ᱢᱩᱪᱟᱹᱫ ᱠᱟᱱᱟ᱾ ᱢᱩᱪᱟᱹᱫ ᱨᱮ ᱡᱚᱦᱟᱨ᱾